ᱟᱸᱡᱚᱢ ᱥᱟᱱᱟᱭᱤᱫᱤᱧ ᱠᱩᱲᱤ ᱟᱢᱟᱜ ᱠᱩᱦᱩ ᱟᱲᱟᱝ, ᱟᱢ ᱠᱷᱟᱹᱛᱤᱨ ᱛᱮ ᱠᱩᱲᱤ KTM ᱛᱮᱧ ᱫᱟᱬᱟᱱ᱾ ᱦᱤᱨᱳ ᱠᱚᱲᱟ ᱧᱮᱞᱛᱮ ᱥᱟᱭᱤᱰ ᱥᱮᱫ ᱮᱢ ᱥᱚᱜᱮᱜᱼᱟ, ᱫᱩᱢᱠᱟ ᱡᱤᱞᱟ ᱠᱚᱲᱟ ᱠᱟᱹᱱᱟᱹᱧ KTM ᱨᱮᱧ ᱪᱩᱜᱮᱜᱼᱟ᱾ ᱛᱚ ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮ ᱡᱟᱹᱱᱤᱡ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟ ᱜᱮ ᱢᱮᱱᱟᱜᱼᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱵᱚᱱ ᱛᱟᱦᱮᱸ ᱞᱮᱱ ᱠᱷᱟᱡ ᱟᱹᱰᱤ ᱢᱚᱡᱽ ᱵᱚᱱ ᱟᱹᱭᱠᱟᱹᱣᱟ᱾ ᱥᱟᱶᱛᱮ ᱪᱮᱫ ᱪᱮᱱᱮᱞ ᱠᱚ ᱨᱤᱞᱤᱡᱟ, ᱛᱤᱥ ᱠᱚᱛᱮ ᱠᱚ ᱨᱤᱞᱤᱡᱟ, ᱯᱩᱨᱟᱹ ᱰᱤᱴᱮᱞᱥ ᱛᱮᱧ ᱞᱟᱹᱭ ᱥᱚᱫᱚᱨ ᱟᱵᱚᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱞᱮᱠᱟ ᱢᱚᱡᱟ ᱥᱮ ᱵᱟᱝ ᱢᱚᱡᱟ᱾ ᱛᱚ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟ ᱜᱮ ᱟᱹᱭᱠᱟᱹᱣ ᱮᱱᱟ, ᱥᱟᱶᱛᱮ ᱟᱹᱰᱤ ᱞᱤᱴᱷᱩᱨ ᱧᱚᱜ ᱟᱲᱟᱝ ᱛᱮᱠᱚ ᱟᱲᱟᱝ ᱟᱠᱟᱫ ᱛᱟᱵᱚᱱᱟ᱾ ᱚᱱᱟ ᱵᱷᱤᱰᱤᱭᱳ ᱨᱮ ᱴᱟᱭᱴᱮᱞ ᱧᱩᱛᱩᱢ ᱫᱚᱠᱚ ᱫᱚᱦᱚ ᱠᱟᱱᱟ KTM ᱣᱟᱞᱟ ᱫᱩᱞᱟᱹᱲ᱾ ᱛᱚ ᱥᱟᱹᱨᱤ ᱜᱟᱛᱮ ᱠᱚ, ᱱᱮᱛᱟᱨ ᱠᱩᱲᱤ ᱠᱚ ᱱᱚᱝᱠᱟ ᱠᱚ ᱠᱩᱥᱤᱜ ᱠᱟᱱᱟ, ᱡᱟᱦᱟᱸ ᱫᱚ KTM ᱡᱟᱹᱥᱛᱤ ᱢᱮᱱᱟᱜ ᱛᱟᱭᱟ, ᱛᱚ ᱚᱱᱠᱟᱱ ᱥᱟᱛᱮ ᱠᱚ ᱫᱩᱞᱟᱹᱲᱟ᱾ ᱛᱚ ᱚᱱᱠᱟ ᱢᱤᱫᱴᱮᱱ ᱴᱟᱭᱴᱮᱞ ᱛᱮ ᱢᱤᱫᱴᱮᱱ ᱵᱷᱤᱰᱤᱭᱳ ᱠᱚ ᱟᱹᱜᱩ ᱠᱟᱫᱟ, ᱡᱟᱦᱟᱸ ᱫᱚ ᱦᱤᱨᱳ ᱟᱨ ᱦᱤᱨᱳ ᱫᱚᱠᱤᱱ ᱠᱟᱹᱢᱤ ᱠᱟᱱᱟ JR Romeo ᱥᱟᱶᱛᱮ ᱯᱨᱮᱨᱱᱟ ᱯᱟᱨᱵᱷᱟ᱾ KTM ᱨᱮᱧ ᱪᱩᱜᱮᱜᱼᱟ᱾ ᱛᱚ ᱜᱟᱛᱮ ᱠᱚ, ᱱᱤᱭᱟᱹ ᱫᱚ ᱰᱟᱭᱨᱮᱠᱴᱚᱨ ᱚᱡᱤᱛ ᱴᱩᱰᱩ ᱠᱟᱱ ᱛᱟᱵᱚᱱᱟ, ᱥᱟᱶᱛᱮ ᱯᱚᱭᱥᱟ ᱴᱟᱠᱟ ᱠᱷᱚᱨᱪᱟ ᱠᱟᱫᱟ ᱡᱩᱱᱤᱭᱚᱨ ᱵᱚᱭᱮᱥ ᱢᱤᱣᱡᱤᱠ ᱥᱮᱫ ᱠᱷᱚᱡ ᱠᱟᱱᱟᱭ᱾ ᱟᱨ ᱰᱚᱵ ᱥᱟᱶᱛᱮ ᱮᱰᱤᱴ ᱠᱟᱫ ᱛᱟᱵᱚᱱᱟ ᱩᱱᱤ ᱫᱚ ᱫᱟᱱᱤᱭᱮᱞ ᱢᱩᱨᱢᱩ, ᱟᱨ ᱠᱟᱞᱟᱨ ᱜᱨᱮᱰᱤᱝ ᱠᱟᱫ ᱛᱟᱵᱚᱱᱟ ᱫᱟᱱᱤᱭᱮᱞ ᱢᱩᱨᱢᱩ ᱜᱮ, ᱥᱟᱶᱛᱮ ᱰᱟᱱᱥ ᱜᱨᱩᱯ ᱫᱚ ᱢᱮᱱᱟᱜ ᱠᱚᱣᱟ ᱠᱤᱭᱟᱹ ᱵᱟᱦᱟ, ᱡᱟᱦᱟᱸ ᱫᱚ ᱢᱤᱫᱴᱮᱡ ᱠᱤᱭᱟᱹ ᱵᱟᱦᱟ ᱜᱨᱩᱯ ᱢᱮᱱᱟᱜᱼᱟ᱾ ᱛᱚ ᱚᱱᱟ ᱜᱨᱩᱯ ᱨᱮᱜᱮ ᱱᱤᱭᱟᱹ ᱫᱚᱠᱚ ᱰᱟᱱᱥ ᱠᱟᱫᱟ ᱟᱨ ᱟᱹᱰᱤ ᱪᱮᱦᱨᱟ ᱠᱚ ᱰᱟᱱᱥ ᱫᱟᱲᱮᱭᱟᱜᱼᱟ᱾ ᱟᱨ ᱥᱚᱝ ᱠᱨᱮᱰᱤᱴᱥ ᱛᱤᱱᱟᱹᱜ ᱥᱮᱨᱮᱧ ᱨᱮᱠᱚ ᱠᱟᱹᱢᱤ ᱠᱟᱫᱟ, ᱩᱱᱠᱩ ᱫᱚ ᱥᱮᱨᱮᱧ ᱫᱚ ᱠᱟᱱᱟᱭ, ᱢᱟᱱᱮ ᱥᱤᱝᱜᱟᱨ ᱫᱚ ᱠᱟᱱᱟᱭ ᱨᱟᱡᱩ ᱥᱚᱨᱮᱱ ᱥᱟᱶᱛᱮ ᱱᱮᱦᱟ ᱥᱚᱨᱮᱱ᱾ ᱟᱨ ᱟᱹᱰᱤ ᱢᱚᱡᱽ ᱠᱤᱱ ᱥᱮᱨᱮᱧ ᱠᱟᱫᱟ ᱱᱤᱭᱟᱹ ᱵᱷᱤᱰᱤᱭᱳ ᱨᱮ᱾ ᱛᱚ ᱟᱹᱰᱤ ᱢᱚᱡᱽ ᱜᱮ ᱦᱟᱸᱜ ᱯᱷᱩᱞ ᱵᱷᱤᱰᱤᱭᱳ ᱦᱮᱡ ᱞᱮᱱᱠᱷᱟᱱ ᱟᱹᱰᱤ ᱢᱚᱡᱽ ᱵᱚᱱ ᱟᱹᱭᱠᱟᱹᱣᱟ᱾ ᱥᱟᱶᱛᱮ ᱞᱤᱨᱤᱠᱥ ᱫᱚ ᱥᱟᱡᱟᱣ ᱠᱟᱫᱟ ᱥᱟᱱᱤ ᱴᱩᱰᱩ, ᱟᱨ ᱟᱹᱰᱤ ᱫᱤᱱ ᱵᱟᱫᱽ ᱨᱮ ᱞᱤᱨᱤᱠᱥ ᱠᱚᱭ ᱥᱟᱡᱟᱣ ᱵᱟᱲᱟ ᱠᱮᱫᱟ᱾ ᱛᱚ ᱱᱮᱛᱟᱨ ᱫᱚ KTM ᱵᱟᱞᱟ ᱞᱤᱨᱤᱠᱥ ᱮ ᱥᱟᱡᱟᱣ ᱠᱟᱫᱟ, ᱞᱤᱨᱤᱠᱥ᱾ ᱟᱨ ᱡᱮ ᱟᱨ ᱨᱳᱢᱤᱭᱳ ᱩᱱᱠᱤᱱ ᱵᱟᱨ ᱦᱚᱲ ᱛᱮᱠᱤᱱ ᱵᱮᱱᱟᱣ ᱟᱠᱟᱫ ᱛᱟᱵᱚᱱᱟ᱾ ᱛᱚ ᱜᱟᱛᱮ ᱠᱚ, ᱱᱤᱭᱟᱹ ᱫᱚ ᱢᱤᱣᱡᱤᱠ ᱫᱚ ᱮᱢ ᱠᱟᱫᱟ ᱥᱤ ᱮᱥ ᱵᱨᱟᱫᱟᱨ ᱥᱮᱫ ᱠᱷᱚᱱ, ᱟᱨ ᱢᱤᱣᱡᱤᱠ ᱞᱮᱵᱮᱞ ᱫᱚ ᱠᱟᱱᱟ ᱡᱩᱱᱤᱭᱟᱨ ᱵᱚᱭᱮᱥ ᱢᱤᱣᱡᱤᱠ, ᱡᱟᱦᱟᱸ ᱫᱚ ᱱᱤᱭᱟᱹ ᱤᱭᱩᱴᱩᱵᱽ ᱪᱮᱱᱮᱞ ᱨᱮᱱ ᱳᱱᱟᱨ ᱠᱟᱱᱟ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱨᱚᱠᱚᱢ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱢᱤᱫᱴᱮᱱ ᱡᱩᱱᱤᱭᱟᱨ ᱵᱚᱭᱮᱥ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱨᱮᱜᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱟᱨ ᱡᱟᱹᱥᱛᱤ ᱫᱚ ᱵᱟᱝ, 2-3 ᱫᱤᱱ ᱥᱮ 3 ᱫᱤᱱ ᱞᱟᱜᱽᱵᱷᱟᱜᱽ ᱛᱮᱜᱮ ᱠᱚ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱚᱱᱠᱟ ᱟᱯᱰᱮᱴ ᱛᱟᱦᱮᱸ ᱠᱟᱱᱟ᱾ ᱟᱭ ᱦᱳᱯ ᱯᱮ ᱠᱩᱥᱤᱭᱟᱜ ᱡᱟᱹᱱᱤᱡ ᱡᱟᱦᱟᱱᱟᱜ ᱨᱤᱡᱮᱱ ᱛᱮᱜᱮ᱾ ᱛᱚ ᱪᱟᱞᱟᱜ ᱯᱮ, ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱫᱚᱦᱲᱟ ᱛᱮ ᱯᱨᱳᱢᱳ ᱵᱷᱤᱰᱤᱭᱳ ᱧᱮᱞ ᱛᱟᱵᱚᱱ ᱯᱮ, ᱟᱹᱰᱤ ᱢᱚᱡᱽ ᱜᱮ ᱟᱹᱭᱠᱟᱹᱜ ᱠᱟᱱᱟ, ᱟᱹᱰᱤ ᱛᱟᱜᱽᱲᱟᱧ ᱟᱹᱭᱠᱟᱹᱣ ᱠᱮᱜᱼᱟ᱾ ᱟᱨ ᱚᱱᱠᱟ KTM ᱵᱟᱞᱟ ᱫᱩᱞᱟᱹᱲ, ᱟᱫᱚ ᱪᱮᱫ ᱞᱮᱠᱟ ᱠᱩᱲᱤ ᱯᱟᱴᱟᱜ ᱠᱟᱱᱟ ᱠᱚ ᱥᱮ ᱵᱟᱠᱚ ᱯᱟᱴᱟᱜ ᱠᱟᱱᱟ KTM ᱫᱩᱞᱟᱹᱲ ᱛᱮ, ᱢᱟᱱᱮ KTM ᱜᱟᱹᱰᱤ ᱛᱮ, ᱛᱚ ᱯᱷᱩᱞ ᱵᱷᱤᱰᱤᱭᱳ ᱵᱚᱱ ᱧᱮᱞ ᱞᱮᱠᱷᱟᱱ ᱡᱟᱹᱨᱩᱲ ᱯᱮ ᱵᱩᱡᱽ ᱛᱟᱵᱚᱱᱟ, ᱴᱷᱤᱠ ᱜᱮᱭᱟ᱾ ᱛᱚ ᱱᱚᱜᱼᱚ ᱱᱚᱝᱠᱟ ᱵᱷᱤᱰᱤᱭᱳ ᱛᱟᱦᱮᱸ ᱠᱟᱱᱟ, ᱟᱭ ᱦᱳᱯ ᱯᱮ ᱠᱩᱥᱤᱭᱟᱜ ᱡᱟᱹᱱᱤᱡ ᱡᱟᱦᱟᱱᱟᱜ ᱨᱤᱡᱮᱱ ᱛᱮᱜᱮ, ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱟᱨ ᱡᱟᱹᱥᱛᱤ ᱠᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱫᱷᱟᱢᱟᱠᱟᱫᱟᱨ ᱟᱯᱰᱮᱴ ᱠᱮ ᱥᱟᱛᱷ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾